ᱮᱛᱚᱦᱚᱵ ᱨᱮᱫᱚ ᱟᱸᱡᱚᱢ ᱛᱟᱵᱚᱱ ᱯᱮ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ᱾ ᱥᱮᱨᱮᱧ ᱨᱮᱫᱚ ᱚᱨᱡᱩᱱ ᱥᱚᱨᱮᱱ ᱟᱨ ᱞᱟᱞᱩ ᱢᱩᱨᱢᱩ᱾ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱨᱡᱩᱱ ᱥᱚᱨᱮᱱ ᱟᱨ ᱞᱟᱞᱩ ᱢᱩᱨᱢᱩ᱾ ᱱᱤᱛᱚᱜ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱟᱡᱟᱜ 81 ᱟᱱᱟᱜ ᱢᱚᱱ ᱠᱤ ᱵᱟᱛ ᱟᱠᱷᱲᱟ ᱨᱮ ᱫᱤᱥᱩᱣᱟᱹ ᱠᱚ ᱟᱨᱛᱷᱤᱠ ᱥᱚᱪᱪᱷᱚᱛᱟ ᱟᱨᱦᱚᱸ ᱵᱟᱹᱲᱛᱤ ᱨᱮᱱᱟᱜ ᱡᱚᱥ ᱨᱮ ᱢᱮᱫ ᱞᱩᱛᱩᱨ ᱮᱢᱚᱜ ᱮ ᱢᱮᱱ ᱟᱠᱟᱫᱟ᱾ ᱢᱮᱱ ᱟᱠᱟᱫᱟᱭ, ᱢᱚᱦᱟᱛᱢᱟ ᱜᱟᱱᱫᱷᱤ ᱴᱷᱮᱱ ᱠᱷᱚᱱ ᱥᱤᱠᱷᱱᱟᱹᱛ ᱦᱟᱛᱟᱣ ᱠᱟᱛᱮ ᱯᱷᱩᱨᱜᱟᱹᱞ ᱨᱮᱱᱟᱜ ᱚᱢᱨᱤᱛᱚ ᱢᱚᱦᱳᱛᱥᱚᱵ ᱨᱮ ᱟᱨᱛᱷᱤᱠ ᱥᱚᱪᱪᱷᱚᱛᱟ ᱨᱮᱱᱟᱜ ᱥᱚᱝᱠᱚᱞᱯᱚ ᱦᱟᱛᱟᱣ ᱩᱪᱤᱛ ᱠᱟᱱᱟ᱾ ᱚᱱᱟᱛᱮ ᱨᱮᱸᱜᱮᱡ ᱱᱟᱪᱟᱨ ᱦᱚᱲ ᱠᱚᱣᱟᱜ ᱡᱤᱭᱚᱱ ᱥᱚᱦᱚᱡᱚᱜᱼᱟ᱾ ᱡᱚᱱ ᱫᱷᱚᱱ ᱮᱠᱟᱣᱩᱱᱴ ᱪᱟᱹᱞᱩ ᱟᱠᱟᱱ ᱛᱮ ᱨᱮᱸᱜᱮᱡ ᱦᱚᱲ ᱠᱚ ᱥᱚᱨᱟᱥᱚᱨᱤ ᱟᱠᱚᱣᱟᱜ ᱮᱠᱟᱣᱩᱱᱴ ᱨᱮ ᱟᱹᱭᱫᱟᱹᱨ ᱨᱮᱱᱟᱜ ᱴᱟᱠᱟ ᱠᱚ ᱧᱟᱢᱮᱫ ᱠᱟᱱᱟ᱾ ᱵᱟᱹᱲᱤᱡ ᱱᱤᱛ ᱟᱹᱰᱤ ᱜᱮ ᱠᱚᱢᱟᱣ ᱦᱮᱡ ᱟᱠᱟᱱᱟ᱾ ᱢᱟᱱᱚᱛᱟᱱ ᱢᱳᱫᱤ 2 ᱚᱠᱴᱳᱵᱚᱨ ᱫᱤᱥᱟᱹᱛᱮ ᱠᱷᱟᱫᱤ, ᱛᱟᱸᱛ ᱟᱨ ᱛᱤ ᱛᱮ ᱵᱮᱱᱟᱣ ᱵᱤᱨᱤᱫ ᱠᱚ ᱠᱤᱨᱤᱧ ᱟᱹᱠᱷᱨᱤᱧ ᱪᱮᱛᱟᱱ ᱨᱮ ᱡᱳᱨ ᱮᱢ ᱠᱟᱛᱮ ᱢᱮᱱ ᱟᱠᱟᱫᱟᱭ, ᱫᱤᱥᱩᱣᱟᱹ ᱠᱚ ᱯᱨᱚᱛᱤᱴᱤ ᱠᱤᱨᱤᱧ ᱟᱹᱠᱷᱨᱤᱧ ᱨᱮ ᱡᱮᱱᱚ ᱵᱷᱳᱠᱟᱞ ᱯᱷᱚᱨ ᱞᱳᱠᱟᱞ ᱯᱨᱚᱪᱟᱨ ᱡᱟᱨᱯᱟᱭ ᱨᱮᱱᱟᱜ ᱚᱝᱜᱚ ᱦᱤᱥᱟᱹᱵ ᱛᱮᱠᱚ ᱧᱮᱞ ᱢᱟ᱾ ᱢᱚᱱ ᱠᱤ ᱵᱟᱛ ᱟᱠᱷᱲᱟ ᱨᱮ ᱢᱟᱱᱚᱛᱟᱱ ᱢᱳᱫᱤ ᱫᱤᱥᱚᱢ ᱨᱮᱭᱟᱜ ᱱᱟᱹᱭ ᱠᱚ ᱱᱟᱯᱟᱭ ᱨᱤᱞᱟᱹᱢᱟᱞᱟ ᱫᱚᱦᱚ ᱠᱟᱜ ᱪᱮᱛᱟᱱ ᱨᱮ ᱡᱳᱨ ᱮᱢ ᱠᱟᱛᱮ ᱢᱮᱱ ᱟᱠᱟᱫᱟᱭ, ᱫᱟᱨᱟᱭ ᱠᱟᱱ ᱪᱷᱚᱴ ᱯᱩᱡᱟᱹ ᱫᱤᱥᱟᱹ ᱠᱟᱛᱮ ᱱᱟᱹᱭ ᱜᱷᱟᱴ ᱠᱚ ᱯᱚᱨᱤᱥᱠᱟᱨ ᱟᱨ ᱡᱩᱛᱨᱟᱹᱣ ᱟᱹᱨᱩᱭ ᱨᱮᱱᱟᱜ ᱠᱟᱹᱢᱤ ᱮᱛᱚᱦᱚᱵ ᱟᱠᱟᱱᱟ᱾ ᱚᱱᱟ ᱥᱟᱶᱛᱮ ᱱᱚᱢᱟᱢᱤ ᱜᱚᱝᱜᱮ ᱢᱤᱥᱚᱱ ᱨᱮᱱᱟᱜ ᱠᱟᱹᱢᱤ ᱦᱚᱸ ᱞᱟᱦᱟ ᱪᱟᱞᱟᱜ ᱠᱟᱱᱟ᱾ ᱩᱱᱤ ᱫᱚ ᱠᱚᱨᱳᱱᱟ ᱚᱛᱤᱢᱟᱨᱤ ᱠᱟᱞ ᱨᱮ ᱦᱚᱲᱢᱚ ᱥᱟᱶᱟᱨ ᱟᱨ ᱪᱤᱠᱤᱛᱥᱟ ᱵᱮᱵᱚᱥᱛᱷᱟ ᱩᱛᱱᱟᱹᱣ ᱨᱮ ᱡᱩᱫᱟᱹ ᱡᱩᱫᱟᱹ ᱛᱷᱟᱹᱱᱤᱭᱚ ᱩᱫᱽᱡᱳᱜᱽ ᱨᱮᱱᱟᱜ ᱠᱟᱛᱷᱟ ᱦᱚᱸᱭ ᱧᱩᱢ ᱛᱚᱨᱟ ᱟᱠᱟᱫᱟ᱾ ᱪᱟᱥ ᱯᱟᱦᱴᱟ ᱨᱮ ᱱᱤᱛ ᱱᱟᱣᱟᱱ ᱱᱟᱣᱟᱱ ᱯᱨᱚᱡᱩᱠᱛᱤ ᱨᱮᱱᱟᱜ ᱵᱮᱣᱦᱟᱨᱚᱜ ᱠᱟᱱᱟ᱾ ᱱᱟᱣᱟᱱ ᱵᱤᱠᱚᱞᱯᱚ ᱱᱤᱡᱩᱠᱛᱤ ᱨᱮᱱᱟᱜ ᱱᱟᱣᱟᱱ ᱦᱚᱨ ᱰᱟᱦᱟᱨ ᱮ ᱡᱷᱤᱡ ᱮᱫ ᱠᱟᱱᱟ᱾ 25 ᱥᱮᱯᱴᱮᱢᱵᱚᱨ ᱢᱟᱦᱟ ᱫᱚ ᱯᱚᱱᱰᱤᱛ ᱫᱤᱱᱫᱚᱭᱟᱞ ᱩᱯᱟᱫᱽᱫᱷᱟᱭ ᱡᱚᱭᱚᱱᱛᱤ ᱦᱤᱥᱟᱹᱵ ᱛᱮ ᱩᱯᱨᱩᱢᱟ᱾ 3 ᱥᱮᱨᱢᱟ ᱞᱟᱦᱟᱨᱮ ᱱᱚᱣᱟ ᱢᱟᱦᱟ ᱨᱮᱜᱮ ᱫᱷᱟᱹᱨᱛᱤ ᱨᱮᱭᱟᱜ ᱡᱚᱛᱚ ᱠᱷᱚᱱ ᱢᱟᱨᱟᱝ ᱦᱮᱞᱛᱷ ᱮᱥᱤᱭᱚᱨᱮᱱᱥ ᱥᱠᱤᱢ ᱟᱭᱩᱥᱢᱟᱱ ᱵᱷᱟᱨᱚᱛ ᱮᱛᱚᱦᱚᱵ ᱞᱮᱱᱟ᱾ ᱢᱟᱨᱟᱝ ᱢᱚᱱᱛᱨᱤ ᱢᱮᱱ ᱟᱠᱟᱫᱟᱭ, ᱛᱮᱦᱮᱧ ᱨᱤᱱ ᱡᱩᱣᱟᱹᱱ ᱠᱚ ᱡᱩᱫᱤ ᱩᱱᱤᱭᱟᱜ ᱟᱫᱚᱨᱥᱚ ᱫᱚᱦᱚ ᱠᱟᱛᱮ ᱠᱚ ᱞᱟᱦᱟᱜᱼᱟ, ᱛᱚᱵᱮ ᱠᱷᱟᱱ ᱠᱚ ᱩᱯᱠᱟᱹᱨᱚᱜ ᱜᱮᱭᱟ᱾ ᱫᱟᱨᱟᱭ ᱠᱟᱱ ᱯᱟᱨᱟᱵᱽ ᱢᱩᱨᱥᱩᱢ ᱨᱮ ᱠᱚᱨᱳᱱᱟ ᱵᱤᱨᱩᱫᱽ ᱨᱮ ᱞᱟᱹᱲᱦᱟᱹᱭ ᱡᱟᱹᱨᱤ ᱫᱚᱦᱚᱭ ᱦᱩᱭᱩᱜᱼᱟ ᱢᱮᱱᱛᱮ ᱦᱚᱸᱭ ᱢᱚᱱᱛᱚᱵᱵᱚ ᱟᱠᱟᱫᱟ᱾ ᱩᱱᱤ ᱫᱚ ᱥᱟᱱᱟᱢ ᱠᱚᱜᱮ ᱡᱟᱛᱮ ᱵᱷᱮᱠᱥᱤᱱ ᱠᱚ ᱦᱟᱛᱟᱣ ᱢᱟ, ᱚᱱᱟ ᱥᱩᱱᱤᱥᱪᱤᱛ ᱠᱚᱨᱟᱣ ᱟᱨᱡᱤᱭ ᱫᱚᱦᱚ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱦᱚᱞᱟᱱᱚᱜ ᱱᱤᱭᱩ ᱤᱭᱚᱨᱠ ᱨᱮ ᱫᱮᱥ ᱢᱟᱦᱟ ᱨᱮᱭᱟᱜ ᱥᱟᱫᱷᱟᱨᱚᱱ ᱥᱚᱵᱷᱟ ᱨᱮᱱᱟᱜ 76 ᱟᱱᱟᱜ ᱚᱫᱷᱤᱵᱮᱥᱚᱱ ᱨᱮ ᱟᱡᱟᱜ ᱵᱷᱟᱥᱚᱱ ᱨᱮ ᱢᱮᱱ ᱟᱠᱟᱫᱟᱭ, ᱟᱯᱷᱜᱟᱱᱤᱥᱛᱷᱟᱱ ᱨᱮᱭᱟᱜ ᱦᱟᱥᱟ ᱡᱟᱛᱮ ᱡᱚᱝᱜᱤ ᱠᱚᱣᱟᱜ ᱵᱟᱹᱲᱤᱡ ᱠᱟᱹᱢᱤ ᱨᱮ ᱟᱞᱚ ᱵᱮᱣᱦᱟᱨᱚᱜ ᱢᱟ, ᱚᱱᱛᱮ ᱥᱟᱱᱟᱢ ᱠᱚᱣᱟᱜ ᱢᱮᱫ ᱞᱩᱛᱩᱨ ᱫᱚᱦᱚᱭ ᱦᱩᱭᱩᱜᱼᱟ᱾ ᱠᱚᱭᱮᱠᱴᱤ ᱫᱤᱥᱚᱢ ᱟᱯᱷᱜᱟᱱᱤᱥᱛᱷᱟᱱ ᱨᱮᱭᱟᱜ ᱚᱥᱛᱷᱤᱛᱤᱥᱤᱞ ᱯᱚᱨᱤᱥᱛᱷᱤᱛᱤ ᱟᱯᱱᱟᱨᱟᱜ ᱠᱟᱹᱢᱤ ᱨᱮ ᱞᱟᱜᱟᱣ ᱥᱟᱱᱟᱭᱮᱫ ᱠᱚᱣᱟ, ᱚᱱᱟ ᱠᱚ ᱵᱚᱱᱫᱚᱭ ᱦᱩᱭᱩᱜᱼᱟ᱾ ᱫᱤᱥᱚᱢ ᱨᱮ ᱛᱮᱦᱮᱧ ᱢᱤᱫ ᱫᱤᱱ ᱛᱮ ᱱᱟᱣᱟ ᱠᱟᱨᱛᱮ 28,326 ᱡᱚᱱᱟ ᱠᱳᱨᱳᱱᱟ ᱛᱮᱠᱚ ᱞᱚᱦᱚ ᱡᱩᱨᱤ ᱟᱠᱟᱱᱟ᱾ ᱱᱤᱭᱟᱹ ᱚᱠᱛᱚ ᱨᱮᱠᱚ ᱵᱮᱥ ᱟᱠᱟᱱᱟ 26,032 ᱡᱚᱱᱟ, ᱜᱚᱡ ᱟᱠᱟᱱᱟ ᱠᱚ 260 ᱡᱚᱱᱟ, ᱵᱮᱥᱚᱜ ᱨᱮᱱᱟᱜ ᱦᱟᱨ 97.77 ᱦᱟᱹᱴᱤᱧ᱾ ᱯᱚᱱᱚᱛ ᱨᱮ ᱫᱤᱱᱟᱹᱢ ᱠᱳᱨᱳᱱᱟ ᱞᱚᱦᱚ ᱡᱩᱨᱤ ᱱᱟᱥᱮ ᱵᱟᱹᱲᱛᱤ ᱟᱠᱟᱱᱟ᱾ ᱦᱚᱞᱟ ᱥᱤᱸᱜᱟᱹᱲ ᱥᱟᱥᱛᱷᱚ ᱫᱚᱯᱛᱚᱨᱟᱜ ᱵᱩᱞᱮᱴᱤᱱ ᱞᱮᱠᱟᱨᱮ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ 762 ᱡᱚᱱᱟ ᱠᱚ ᱞᱚᱦᱚ ᱡᱩᱨᱤ ᱟᱠᱟᱱᱟ᱾ ᱱᱤᱭᱟᱹ ᱚᱠᱛᱮ ᱨᱮᱠᱚ ᱵᱮᱥ ᱟᱠᱟᱱᱟ 766 ᱡᱚᱱᱟ, ᱜᱚᱡ ᱟᱠᱟᱱᱟ ᱠᱚ 11 ᱡᱚᱱᱟ, ᱵᱮᱥᱚᱜ ᱨᱮᱱᱟᱜ ᱦᱟᱨ 98.31 ᱦᱟᱹᱴᱤᱧ᱾ ᱵᱷᱚᱵᱟᱱᱤᱯᱩᱨ ᱨᱮᱭᱟᱜ ᱫᱚᱦᱲᱟ ᱛᱮ ᱵᱟᱪᱷᱱᱟᱣ ᱞᱟᱦᱟ ᱛᱮᱦᱮᱧ ᱜᱮ ᱢᱩᱪᱟᱹᱫ ᱥᱤᱸᱜᱮ ᱢᱟᱦᱟ᱾ ᱥᱮᱛᱟᱜ ᱠᱷᱚᱱ ᱜᱮ ᱯᱨᱚᱪᱟᱨ ᱪᱟᱞᱟᱜ ᱠᱟᱱᱟ᱾ ᱛᱨᱤᱱᱚᱢᱩᱞ ᱠᱚᱝᱜᱨᱮᱥ ᱱᱮᱛᱨᱤ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱞᱮᱠᱟᱛᱮ ᱪᱮᱛᱞᱟ ᱚᱧᱪᱚᱞ ᱨᱮ ᱚᱲᱟᱜ ᱚᱲᱟᱜ ᱥᱮᱱ ᱠᱟᱛᱮ ᱯᱨᱚᱪᱟᱨ ᱮ ᱠᱚᱨᱟᱣᱮᱫ ᱠᱟᱱᱟ᱾ ᱯᱚᱱᱚᱛ ᱨᱮᱱ ᱯᱩᱨᱟᱹ ᱢᱚᱱᱛᱨᱤ ᱢᱟᱱᱚᱛᱟᱱ ᱯᱷᱤᱨᱦᱟᱫ ᱦᱟᱠᱤᱢ ᱵᱤᱡᱮᱯᱤ ᱨᱟᱹᱥᱤᱭᱟᱹ ᱞᱮᱠᱟᱛᱮ ᱯᱨᱚᱪᱟᱨᱮᱫ ᱠᱟᱱᱟ᱾ ᱠᱮᱱᱫᱨᱤᱭᱚ ᱥᱮᱪᱮᱫ ᱯᱨᱚᱛᱤᱢᱚᱱᱛᱨᱤ ᱰᱚᱠᱴᱚᱨ ᱥᱩᱵᱷᱟᱥ ᱥᱚᱨᱠᱟᱨ ᱱᱚᱛᱮ ᱵᱟᱢᱯᱷᱨᱚᱱᱴ ᱨᱟᱹᱥᱤᱭᱟᱹ ᱞᱮᱠᱟᱛᱮ ᱯᱨᱚᱪᱟᱨ ᱮ ᱥᱮᱱ ᱞᱮᱱ ᱥᱤᱯᱤᱟᱭᱮᱢ ᱱᱮᱛᱟ ᱢᱟᱱᱚᱛᱟᱱ ᱥᱩᱡᱚᱱ ᱪᱚᱠᱨᱚᱵᱚᱨᱛᱤ ᱛᱮᱦᱮᱧ ᱢᱩᱠᱷᱭᱚᱢᱚᱱᱛᱨᱤ ᱦᱟᱜ ᱚᱲᱟᱜ ᱥᱮᱱᱚᱜ ᱦᱚᱨᱛᱮ ᱵᱚᱞᱚᱱᱮ ᱥᱮᱱ ᱞᱮᱱ ᱨᱮ ᱯᱩᱞᱤᱥ ᱠᱚ ᱵᱟᱫᱷᱚᱠ ᱠᱮᱫᱮ ᱨᱮ ᱯᱚᱨᱤᱥᱛᱷᱤᱛᱤ ᱞᱚᱞᱚ ᱞᱮᱱ ᱛᱟᱦᱮᱸ ᱠᱟᱱᱟ᱾ ᱛᱮᱦᱮᱧ ᱫᱚ ᱯᱚᱱᱰᱤᱛ ᱤᱥᱥᱚᱨ ᱪᱚᱱᱫᱨᱚ ᱵᱤᱫᱽᱫᱟᱥᱟᱜᱚᱨᱟᱜ 201 ᱥᱮᱨᱢᱟ ᱡᱟᱱᱟᱢ ᱢᱟᱦᱟ ᱜᱚᱴᱟ ᱯᱚᱱᱚᱛ ᱡᱟᱠᱟᱛ ᱨᱮ ᱡᱚᱛᱷᱟᱛ ᱢᱟᱹᱱ ᱛᱟᱞᱟᱛᱮ ᱯᱟᱞᱟᱣᱚᱜ ᱠᱟᱱᱟ᱾ 1820 ᱥᱟᱞᱮ ᱨᱮᱱᱟᱜ ᱛᱮᱦᱮᱧᱟᱜ ᱢᱟᱦᱟ ᱨᱮᱜᱮ ᱩᱱᱤ ᱫᱚ ᱢᱮᱫᱤᱱᱯᱩᱨ ᱨᱮᱭᱟᱜ ᱵᱤᱨᱥᱤᱝᱦᱚ ᱟᱛᱳ ᱨᱮᱭ ᱡᱟᱱᱟᱢ ᱞᱮᱱ ᱛᱟᱦᱮᱸᱭᱟ᱾ ᱩᱱᱤ ᱩᱭᱦᱟᱹᱨ ᱫᱤᱥᱟᱹᱛᱮ ᱛᱮᱦᱮᱧ ᱵᱤᱫᱽᱫᱟᱥᱟᱜᱚᱨ ᱮᱠᱟᱰᱮᱢᱤ ᱨᱮ ᱯᱚᱱᱚᱛ ᱥᱚᱨᱠᱟᱨ ᱯᱟᱦᱴᱟ ᱠᱷᱚᱱ ᱢᱤᱫ ᱟᱠᱷᱲᱟ ᱥᱟᱯᱲᱟᱣ ᱟᱠᱟᱱᱟ ᱢᱮᱱᱛᱮ ᱵᱟᱰᱟᱭ ᱟᱠᱟᱱᱟ᱾ ᱩᱛᱛᱚᱨ ᱯᱚᱥᱪᱤᱢ ᱟᱨ ᱯᱚᱥᱪᱤᱢ ᱢᱚᱫᱽᱫᱷᱚ ᱵᱚᱝᱜᱳᱯ ᱥᱟᱹᱢᱩᱫ ᱨᱮ ᱥᱤᱨᱡᱟᱹᱣ ᱟᱠᱟᱱ ᱜᱟᱹᱦᱤᱨ ᱩᱱᱟᱹᱣ ᱫᱚ ᱥᱟᱹᱢᱩᱫᱨᱤᱠ ᱦᱟᱫᱟᱨ ᱵᱟᱹᱨᱰᱩ ᱦᱚᱭ ᱨᱮ ᱜᱩᱞᱟᱯ ᱨᱮ ᱥᱮᱴᱮᱨ ᱠᱟᱛᱮ ᱚᱱᱫᱷᱨᱚ ᱟᱨ ᱩᱲᱤᱥᱥᱟ ᱩᱯᱚᱠᱩᱞ ᱥᱮᱱᱚᱜ ᱠᱟᱱᱟ᱾ ᱛᱮᱦᱮᱧ ᱛᱟᱨᱟᱥᱤᱧ ᱥᱤᱸᱜᱟᱹᱲ ᱥᱮᱫ ᱛᱮ ᱩᱲᱤᱥᱥᱟ ᱨᱮᱱᱟᱜ ᱜᱳᱯᱟᱞᱯᱩᱨ ᱟᱨ ᱚᱱᱫᱷᱨᱚ ᱯᱨᱚᱫᱮᱥ ᱨᱮᱭᱟᱜ ᱠᱚᱞᱤᱝᱜᱚᱯᱚᱛᱛᱚᱱᱚᱢ ᱛᱟᱞᱟᱢᱟᱞᱟ ᱚᱧᱪᱚᱞ ᱞᱮᱠᱟᱛᱮ ᱜᱷᱩᱴᱩ ᱴᱷᱟᱶ ᱨᱮ ᱵᱚᱞᱚᱱᱟ ᱢᱮᱱᱛᱮ ᱦᱚᱭ ᱦᱤᱸᱥᱤᱫ ᱫᱚᱯᱛᱚᱨᱮ ᱥᱚᱫᱚᱨ ᱟᱠᱟᱫᱟ᱾ ᱱᱚᱛᱮ ᱟᱨ ᱢᱤᱫᱴᱟᱝ ᱜᱷᱩᱨᱱᱟᱵᱚᱨᱛᱚ ᱯᱩᱨᱩᱵ ᱢᱚᱫᱽᱫᱷᱚ ᱟᱨ ᱩᱛᱛᱚᱨ ᱯᱩᱨᱩᱵ ᱵᱚᱝᱜᱳᱯ ᱥᱟᱹᱢᱩᱫ ᱪᱮᱛᱟᱱ ᱨᱮ ᱥᱤᱨᱡᱟᱹᱣ ᱟᱠᱟᱱᱟ ᱢᱮᱱᱛᱮ ᱦᱚᱭ ᱦᱤᱸᱥᱤᱫ ᱫᱚᱯᱛᱚᱨᱮ ᱥᱚᱱᱛᱚᱨ ᱟᱠᱟᱫᱟ᱾ ᱚᱱᱟᱛᱮ ᱛᱮᱦᱮᱧ ᱩᱛᱛᱚᱨ ᱯᱩᱨᱩᱵ ᱵᱚᱝᱜᱳᱯ ᱥᱟᱹᱢᱩᱫ ᱡᱚᱯᱚᱲ ᱚᱧᱪᱚᱞ ᱨᱮ ᱩᱱᱟᱹᱣ ᱥᱤᱨᱡᱟᱹᱣ ᱟᱠᱟᱱᱟ᱾ ᱜᱷᱩᱨᱱᱟᱵᱚᱨᱛᱚ ᱫᱚ ᱩᱛᱛᱚᱨ ᱯᱚᱥᱪᱤᱢ ᱥᱮᱱ ᱠᱮᱨᱢᱮᱛᱮ ᱥᱚᱨᱟᱣ ᱠᱟᱛᱮ ᱮᱸᱫᱽᱨᱟᱭ ᱥᱮᱱᱛᱮ ᱯᱚᱥᱪᱤᱢ ᱵᱟᱝᱞᱟ ᱨᱮ ᱵᱚᱞᱚᱱᱟ᱾ ᱚᱱᱟ ᱨᱮᱱᱟᱜ ᱚᱨᱥᱚᱝ ᱛᱮ ᱜᱟᱯᱟ ᱠᱷᱚᱱ 3 ᱢᱟᱦᱟ ᱫᱚᱠᱷᱤᱱ ᱵᱚᱝᱜᱚ ᱨᱮᱭᱟᱜ ᱡᱩᱫᱟᱹ ᱡᱩᱫᱟᱹ ᱡᱮᱞᱟ ᱨᱮ ᱡᱳᱨ ᱥᱮᱨᱢᱟ ᱡᱟᱹᱲᱤ ᱥᱟᱶᱛᱮ ᱦᱟᱫᱟᱨ ᱦᱚᱭ ᱮ ᱚᱴᱟᱝ ᱫᱟᱲᱮᱭᱟᱜᱼᱟ᱾ ᱡᱮᱞᱮᱭᱟ ᱠᱚ ᱱᱤᱭᱟᱹ ᱚᱠᱛᱚ ᱨᱮ ᱥᱟᱹᱢᱩᱫ ᱨᱮ ᱥᱮᱱᱚᱜ ᱢᱟᱱᱟ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱟᱸᱥᱟᱭ ᱥᱮᱨᱮᱧ᱾ ᱥᱮᱨᱮᱧ ᱮᱫᱟᱭ ᱯᱚᱫᱽᱢᱚᱞᱳᱪᱚᱱ ᱵᱮᱥᱨᱟ᱾ ᱱᱚᱠᱟ ᱜᱩᱨᱩ ᱥᱤᱭᱚ ᱠᱟᱱᱟ ᱞᱩᱜᱩ ᱵᱩᱨᱩ ᱞᱩᱫᱟᱢ ᱨᱮ ᱜᱷᱟᱱᱴᱟ ᱵᱟᱲᱤ ᱦᱟᱨᱟ ᱞᱟᱛᱟᱨ ᱨᱮ᱾ ᱞᱩᱜᱩ ᱵᱩᱨᱩ ᱞᱩᱫᱟᱢ ᱨᱮ ᱜᱷᱟᱱᱴᱟ ᱵᱟᱲᱤ ᱦᱟᱨᱟ ᱞᱟᱛᱟᱨ ᱨᱮ᱾ ᱢᱟᱨᱟᱝ ᱜᱩᱨᱩ ᱥᱤᱭᱚ ᱠᱟᱱᱟ ᱞᱩᱜᱩ ᱵᱩᱨᱩ ᱞᱩᱫᱟᱢ ᱨᱮ ᱜᱷᱟᱱᱴᱟ ᱵᱟᱲᱤ ᱦᱟᱨᱟ ᱞᱟᱛᱟᱨ ᱨᱮ᱾ ᱞᱩᱜᱩ ᱵᱩᱨᱩ ᱞᱩᱫᱟᱢ ᱨᱮ ᱜᱷᱟᱱᱴᱟ ᱵᱟᱲᱤ ᱦᱟᱨᱟ ᱞᱟᱛᱟᱨ ᱨᱮ᱾ ᱠᱚ ᱢᱮᱱᱫᱚ ᱤᱫᱤ ᱢᱟᱸᱡᱟᱱ ᱞᱩᱜᱩ ᱵᱩᱨᱩ ᱞᱩᱫᱟᱢ ᱨᱮ ᱜᱩᱨᱩ ᱜᱷᱟᱱᱴᱟ ᱵᱟᱲᱤ ᱦᱟᱨᱟ ᱞᱟᱛᱟᱨ ᱨᱮ᱾ ᱞᱩᱜᱩ ᱵᱩᱨᱩ ᱞᱩᱫᱟᱢ ᱨᱮ ᱜᱩᱨᱩ ᱜᱷᱟᱱᱴᱟ ᱵᱟᱲᱤ ᱦᱟᱨᱟ ᱞᱟᱛᱟᱨ ᱨᱮ᱾ ᱦᱤᱥᱤ ᱰᱩᱵᱱᱤ ᱤᱫᱤ ᱢᱟᱸᱡᱟᱱ ᱞᱩᱜᱩ ᱵᱩᱨᱩ ᱞᱩᱫᱟᱢ ᱨᱮ ᱜᱩᱨᱩ ᱦᱚ ᱜᱷᱟᱱᱴᱟ ᱵᱟᱲᱤ ᱦᱟᱨᱟ ᱞᱟᱛᱟᱨ ᱨᱮ᱾ ᱞᱩᱜᱩ ᱵᱩᱨᱩ ᱞᱩᱫᱟᱢ ᱨᱮ ᱜᱩᱨᱩ ᱦᱚ ᱜᱷᱟᱱᱴᱟ ᱵᱟᱲᱤ ᱦᱟᱨᱟ ᱞᱟᱛᱟᱨ ᱨᱮ᱾ ᱫᱷᱚᱨᱚᱢ ᱜᱩᱨᱩᱭ ᱥᱤᱭᱚ ᱠᱟᱱᱟ ᱞᱩᱜᱩ ᱵᱩᱨᱩ ᱞᱩᱫᱟᱢ ᱨᱮ ᱜᱩᱨᱩ ᱦᱚ ᱜᱷᱟᱱᱴᱟ ᱵᱟᱲᱤ ᱦᱟᱨᱟ ᱞᱟᱛᱟᱨ ᱨᱮ᱾ ᱞᱩᱜᱩ ᱵᱩᱨᱩ ᱞᱩᱫᱟᱢ ᱨᱮ ᱜᱩᱨᱩ ᱦᱚ ᱜᱷᱟᱱᱴᱟ ᱵᱟᱲᱤ ᱦᱟᱨᱟ ᱞᱟᱛᱟᱨ ᱨᱮ᱾ ᱫᱟᱸᱥᱟᱭ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱚᱫᱽᱫᱚᱞᱳᱪᱚᱱ ᱵᱮᱥᱨᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱮᱱᱟᱜᱟᱲᱤᱭᱟᱹ ᱢᱤᱥᱚᱱ ᱵᱟᱵᱚᱫ ᱛᱮ ᱛᱷᱩᱛᱤ, ᱛᱷᱩᱛᱤᱭᱮᱫᱟᱭ ᱮᱰᱣᱟᱨᱰ᱾ ᱢᱤᱥᱴᱟᱨ ᱤ ᱥᱤ ᱡᱚᱱᱥᱚᱱ ᱛᱟᱠᱚ ᱠᱚ ᱛᱟᱦᱮᱸ ᱠᱟᱱᱟ᱾ ᱦᱚᱲ ᱦᱚᱯᱚᱱ ᱥᱟᱦᱮᱵᱽ ᱟᱨ ᱞᱟᱨᱥ ᱚᱞᱥᱮᱱ ᱥᱠᱨᱮᱯᱨᱩᱯ ᱫᱚ ᱠᱮᱨᱟᱯ ᱥᱟᱦᱮᱵᱽ ᱢᱮᱱᱛᱮ ᱠᱚ ᱦᱚᱦᱚᱣᱟᱠᱤᱱ ᱠᱟᱱ ᱛᱟᱦᱮᱸ ᱠᱟᱱᱟ᱾ ᱠᱮᱨᱟᱯ ᱥᱟᱦᱮᱵᱽ ᱫᱚ ᱱᱚᱨᱣᱮ ᱫᱤᱥᱚᱢ ᱨᱮᱱᱮ ᱛᱟᱦᱮᱸ ᱠᱟᱱᱟ᱾ ᱩᱱᱤ ᱫᱚ ᱜᱚᱥᱱᱟᱨ ᱢᱤᱥᱚᱱ ᱦᱚᱛᱮᱛᱮ 1863 ᱥᱟᱞ ᱨᱮ ᱵᱷᱟᱨᱚᱛ ᱫᱤᱥᱚᱢ ᱛᱮᱭ ᱠᱩᱞ ᱚᱪᱚᱭᱮᱱᱟ ᱟᱨ ᱩᱱᱤ ᱫᱚ ᱯᱩᱨᱩᱞᱤᱭᱟᱹ ᱨᱮᱭ ᱠᱟᱹᱢᱤ ᱠᱟᱱ ᱛᱟᱦᱮᱸ ᱠᱟᱱᱟ᱾ ᱯᱟᱯᱟ ᱥᱟᱦᱮᱵᱽ ᱫᱚ ᱰᱮᱱᱢᱟᱨᱠ ᱫᱤᱥᱚᱢ ᱨᱮᱱᱮ ᱛᱟᱦᱮᱸ ᱠᱟᱱᱟ ᱟᱨ ᱩᱱᱤ ᱫᱚ ᱵᱟᱨᱟᱠᱯᱩᱨ ᱨᱮᱭ ᱠᱟᱹᱢᱤ ᱠᱟᱱ ᱛᱟᱦᱮᱸ ᱠᱟᱱᱟ᱾ ᱢᱤᱥᱴᱟᱨ ᱤ ᱥᱤ ᱡᱚᱱᱥᱚᱱ ᱥᱟᱦᱮᱵᱽ ᱫᱚ ᱤᱝᱞᱮᱱᱰ ᱫᱤᱥᱚᱢ ᱨᱮᱱᱮ ᱛᱟᱦᱮᱸ ᱠᱟᱱᱟ᱾ ᱩᱱᱤ ᱫᱚ ᱵᱟᱯᱛᱤᱥ ᱢᱤᱥᱚᱱᱟᱨᱤ ᱥᱳᱥᱟᱭᱴᱤ ᱦᱚᱛᱮᱛᱮ 1865 ᱥᱟᱞ ᱨᱮ ᱥᱤᱣᱲᱤ ᱛᱮᱭ ᱠᱩᱞ ᱚᱪᱚᱭᱮᱱᱟ ᱟᱨ ᱥᱤᱣᱲᱤ ᱠᱷᱚᱱ 14 ᱢᱟᱭᱤᱞᱥ ᱩᱛᱛᱚᱨ ᱨᱮ ᱢᱮᱱᱟᱜ ᱵᱮᱞᱵᱩᱱᱤ ᱟᱛᱩ ᱨᱮ ᱛᱟᱦᱮᱸ ᱠᱟᱛᱮ ᱥᱟᱱᱛᱟᱞ ᱠᱚ ᱛᱟᱞᱟᱨᱮ ᱠᱟᱹᱢᱤ ᱠᱟᱱ ᱛᱟᱦᱮᱸ ᱠᱟᱱᱟ᱾ ᱱᱩᱠᱩ ᱯᱮᱱᱮ ᱢᱤᱥᱚᱱᱟᱨᱤ ᱥᱟᱦᱮᱵᱽ ᱫᱚ ᱵᱮᱞᱵᱩᱱᱤ ᱨᱮ ᱠᱚ ᱧᱟᱯᱟᱢᱮᱱᱟ ᱟᱨ ᱥᱟᱱᱛᱟᱞ ᱠᱚ ᱛᱟᱞᱟᱨᱮ ᱢᱤᱫ ᱛᱮ ᱠᱟᱹᱢᱤ ᱞᱟᱹᱜᱤᱫ ᱠᱚ ᱢᱤᱫ ᱢᱚᱱ ᱮᱱᱟ ᱟᱨ ᱱᱟᱣᱟ ᱡᱟᱭᱜᱟ ᱥᱮᱸᱫᱽᱨᱟ ᱧᱟᱢ ᱞᱟᱹᱜᱤᱫ ᱠᱚ ᱜᱚᱴᱟ ᱠᱮᱫᱟ᱾ ᱚᱱᱟ ᱛᱟᱭᱚᱢ ᱯᱟᱯᱟ ᱥᱟᱦᱮᱵᱽ ᱟᱨ ᱢᱤᱥᱴᱟᱨ ᱤ ᱥᱤ ᱡᱚᱱᱥᱚᱱ ᱫᱚ ᱢᱮ ᱪᱟᱸᱫᱳ ᱨᱮ 15 ᱛᱟᱹᱨᱤᱠᱷ 1867 ᱥᱟᱞ ᱨᱮ ᱵᱮᱱᱟᱜᱟᱹᱰᱤᱭᱟᱹ ᱪᱤᱭᱟᱹ ᱞᱟᱹᱜᱤᱫ ᱵᱮᱱᱟᱜᱟᱹᱰᱤᱭᱟᱹ ᱛᱮᱠᱤᱱ ᱦᱮᱡ ᱮᱱᱟ ᱟᱨ ᱡᱟᱭᱜᱟ ᱠᱤᱱ ᱠᱩᱥᱤᱭᱟᱫᱟ ᱟᱨ ᱢᱮ ᱪᱟᱸᱫᱳ ᱨᱮᱭᱟᱜ 22 ᱛᱟᱹᱨᱤᱠᱷ 1867 ᱥᱟᱞ ᱨᱮ ᱠᱮᱨᱟᱯ ᱥᱟᱦᱮᱵᱽ ᱟᱨ ᱯᱟᱯᱟ ᱥᱟᱦᱮᱵᱽ ᱫᱚ ᱟᱨᱦᱚᱸ ᱵᱮᱱᱟᱜᱟᱹᱰᱤᱭᱟᱹ ᱛᱮᱠᱤᱱ ᱦᱮᱡ ᱮᱱᱟ ᱟᱨ ᱚᱱᱟ ᱴᱚᱴᱷᱟ ᱨᱮᱭᱟᱜ ᱰᱷᱤᱨ ᱡᱟᱭᱜᱟ ᱠᱤᱱ ᱧᱮᱞ ᱠᱮᱫᱟ ᱟᱨ ᱠᱩᱥᱤᱛᱮ ᱚᱠᱟ ᱴᱷᱟᱹᱭ ᱨᱮ ᱮᱵᱮᱱᱮᱡᱟᱨ ᱫᱷᱤᱨᱤ ᱵᱤᱫ ᱜᱮ ᱢᱮᱱᱟᱜ, ᱚᱱᱟ ᱴᱷᱟᱹᱭ ᱨᱮ ᱫᱷᱤᱨᱤ ᱠᱚᱠᱤᱱ ᱡᱟᱨᱣᱟ ᱠᱮᱫᱟ ᱟᱨ ᱵᱟᱭᱵᱮᱞ ᱨᱮᱭᱟᱜ ᱯᱟᱹᱦᱤᱞ ᱥᱟᱢᱩᱭᱮᱞ 7 ᱦᱟᱹᱴᱤᱧ ᱨᱮᱭᱟᱜ 12 ᱠᱟᱹᱞᱤ ᱨᱮᱭᱟᱜ ᱤᱥᱚᱨᱟᱜ ᱠᱟᱛᱷᱟ ᱠᱤᱱ ᱯᱟᱲᱦᱟᱣ ᱠᱮᱫᱟ ᱟᱨ ᱥᱮᱨᱮᱧ ᱟᱨ ᱠᱚᱡᱚᱝ ᱛᱮ ᱤᱥᱚᱨ ᱠᱤᱱ ᱥᱟᱨᱦᱟᱣ ᱠᱮᱫᱮᱭᱟ᱾ ᱟᱨ ᱱᱚᱣᱟ ᱴᱷᱟᱹᱭ, ᱢᱮᱛᱟᱜ ᱢᱮ, ᱵᱮᱱᱟᱜᱟᱹᱰᱤᱭᱟᱹ ᱫᱚ ᱮᱵᱮᱱᱮᱡᱟᱨ ᱠᱤᱱ ᱧᱩᱛᱩᱢ ᱠᱮᱫᱟ᱾ ᱩᱱᱨᱮ ᱠᱮᱨᱟᱯ ᱥᱟᱦᱮᱵᱽ ᱮ ᱨᱩᱣᱟᱹᱭᱮᱱ ᱛᱮ ᱠᱟᱹᱢᱤ ᱫᱚ ᱵᱟᱹᱠᱤᱱ ᱮᱦᱚᱵ ᱞᱮᱫᱟ᱾ ᱩᱱᱠᱤᱱ ᱫᱚ ᱥᱤᱣᱲᱤ ᱛᱮᱠᱤᱱ ᱨᱩᱣᱟᱹᱲ ᱮᱱᱟ ᱟᱨ ᱤᱱᱟᱹ ᱠᱟᱛᱮ ᱫᱟᱜ ᱫᱤᱱ ᱵᱚᱞᱚᱭᱮᱱᱟ᱾ ᱚᱱᱟᱛᱮ ᱥᱮᱯᱴᱮᱢᱵᱚᱨ ᱪᱟᱸᱫᱳ ᱨᱮᱭᱟᱜ 26 ᱛᱟᱹᱨᱤᱠᱷ 1867 ᱥᱟᱞ ᱨᱮ ᱩᱱᱠᱩ ᱯᱮᱱᱮ ᱢᱤᱥᱚᱱᱟᱨᱤ ᱥᱟᱦᱮᱵᱽ ᱫᱚ ᱥᱤᱣᱲᱤ ᱠᱷᱚᱱ ᱵᱮᱱᱟᱜᱟᱹᱰᱤ ᱛᱮᱠᱚ ᱦᱮᱡ ᱮᱱᱟ ᱟᱨ ᱢᱤᱥᱚᱱ ᱠᱟᱹᱢᱤ ᱠᱚ ᱮᱦᱚᱵ᱾ ᱟᱨ ᱫᱚᱥᱟᱨ ᱦᱤᱞᱳᱜ ᱫᱚ ᱢᱚᱞᱟᱴᱤ ᱨᱮᱱ ᱡᱚᱢᱤᱫᱟᱨ ᱢᱟᱦᱮᱨ ᱪᱟᱸᱫᱽ ᱨᱚᱭ ᱵᱮᱱᱟᱜᱟᱹᱰᱤ ᱛᱮᱭ ᱦᱮᱡ ᱮᱱᱟ ᱟᱨ ᱦᱟᱥᱟ ᱡᱚᱢᱤ ᱨᱮᱭᱟᱜ ᱫᱚ ᱩᱱᱤ ᱛᱩᱞᱩᱡ ᱠᱚ ᱵᱚᱱᱫᱚᱵᱚᱥ ᱠᱮᱫᱟ᱾ ᱩᱱᱠᱩ ᱢᱤᱥᱚᱱᱟᱨᱤ ᱥᱟᱦᱮᱵᱽ ᱫᱚ ᱵᱟᱨᱭᱟ ᱠᱚ ᱠᱩᱢᱵᱟᱹ ᱠᱮᱫᱟ᱾ ᱢᱤᱫᱴᱮᱱ ᱠᱩᱢᱵᱟᱹ ᱨᱮᱫᱚ ᱢᱤᱥᱚᱱᱟᱨᱤ ᱥᱟᱦᱮᱵᱽ ᱠᱚ ᱛᱟᱦᱮᱸᱭᱮᱱᱟ ᱟᱨ ᱢᱤᱫᱴᱮᱱ ᱠᱩᱢᱵᱟᱹ ᱨᱮᱫᱚ ᱥᱤᱣᱲᱤ ᱠᱷᱚᱱ ᱠᱚ ᱟᱹᱜᱩ ᱫᱟᱨᱟ ᱞᱮᱫ ᱠᱚ ᱠᱟᱹᱢᱤᱭᱟᱹ ᱠᱚ ᱛᱟᱦᱮᱱ ᱠᱟᱱ ᱛᱟᱦᱮᱸ ᱠᱟᱱᱟ᱾ ᱮᱵᱮᱱᱮᱡᱟᱨ ᱴᱚᱴᱷᱟ ᱨᱮ ᱯᱟᱹᱦᱤᱞ ᱢᱤᱥᱚᱱᱟᱨᱤ ᱠᱚᱣᱟᱜ ᱢᱤᱥᱚᱱ ᱠᱟᱹᱢᱤ ᱞᱟᱦᱟ ᱤᱫᱤ ᱞᱟᱹᱜᱤᱫ ᱛᱮ ᱟᱭᱢᱟ ᱢᱤᱥᱚᱱᱟᱨᱤ ᱠᱚ ᱦᱮᱡ ᱤᱫᱤᱭᱮᱱᱟ ᱟᱨ ᱩᱱᱠᱩ ᱦᱚᱸ ᱥᱟᱱᱛᱟᱞ ᱠᱚ ᱛᱟᱞᱟᱨᱮ ᱠᱟᱹᱢᱤ ᱥᱚᱦᱚᱫ ᱞᱟᱹᱜᱤᱫ ᱮᱵᱮᱱᱮᱡᱟᱨ ᱨᱮᱱ ᱢᱤᱥᱚᱱᱟᱨᱤ ᱠᱚ ᱜᱚᱲᱚᱣᱟᱫ ᱠᱚᱣᱟ᱾ ᱡᱮᱢᱚᱱ ᱥᱟᱱᱛᱟᱞ ᱠᱚ ᱛᱟᱞᱟᱨᱮ ᱛᱟᱭᱚᱢ ᱫᱟᱨᱟᱢ ᱦᱚᱸ ᱢᱤᱥᱚᱱ ᱠᱟᱹᱢᱤ ᱛᱚᱸᱜᱮ ᱤᱫᱤ ᱞᱟᱹᱜᱤᱫ᱾ ᱢᱤᱥᱚᱱᱟᱨᱤ ᱠᱚᱣᱟᱜ ᱢᱤᱥᱚᱱ ᱠᱟᱹᱢᱤ ᱨᱮᱭᱟᱜ ᱡᱚᱥ ᱟᱨ ᱢᱚᱛᱞᱚᱵ ᱫᱚ ᱢᱤᱫᱴᱮᱱ ᱥᱟᱹᱫᱷᱤᱱ ᱜᱤᱨᱡᱟᱹ ᱥᱮ ᱟᱯᱱᱟᱨ ᱛᱮ ᱪᱟᱞᱟᱣ ᱵᱟᱱᱟᱣ ᱟᱨ ᱟᱯᱱᱟᱨ ᱛᱮ ᱥᱟᱢᱵᱲᱟᱣ ᱫᱟᱲᱮᱭᱟᱜ ᱠᱟᱹᱞᱤᱥᱤᱭᱟᱹ ᱵᱮᱱᱟᱣ ᱨᱮᱭᱟᱜ ᱜᱮ ᱛᱟᱦᱮᱸ ᱠᱟᱱᱟ᱾ ᱢᱤᱥᱚᱱ ᱠᱟᱹᱢᱤ ᱨᱮᱭᱟᱜ ᱡᱚᱥ ᱟᱨ ᱢᱚᱛᱞᱚᱵ ᱫᱚ ᱮᱵᱮᱱᱮᱡᱟᱨ ᱢᱤᱥᱚᱱ ᱨᱮᱱ ᱨᱮᱦᱮᱫ ᱠᱤᱱ ᱦᱚᱛᱮᱛᱮ 1880 ᱥᱟᱞ ᱨᱮ ᱨᱮᱡᱤᱥᱴᱟᱨᱤ ᱚᱪᱚᱭᱮᱱ ᱴᱨᱟᱥᱴ did ᱨᱮ ᱯᱩᱥᱴᱟᱹᱣ ᱛᱮ ᱥᱚᱫᱚᱨ ᱟᱠᱟᱱᱟ᱾ ᱢᱤᱥᱚᱱᱟᱨᱤ ᱠᱚᱣᱟᱜ ᱢᱤᱥᱚᱱ ᱠᱟᱹᱢᱤ᱾ ᱯᱟᱹᱦᱤᱞ ᱢᱤᱥᱚᱱᱟᱨᱤ ᱠᱚ ᱯᱟᱯᱟ ᱥᱟᱦᱮᱵᱽ, ᱠᱮᱨᱟᱯ ᱥᱟᱦᱮᱵᱽ ᱟᱨ ᱢᱤᱥᱴᱟᱨ E.C. Johnson ᱟᱨ ᱩᱱᱠᱩ ᱛᱩᱞᱩᱡ ᱠᱟᱹᱢᱤ ᱞᱟᱹᱜᱤᱫ ᱛᱟᱭᱚᱢ ᱛᱮᱠᱚ ᱦᱮᱡ ᱮᱱ ᱢᱤᱥᱚᱱᱟᱨᱤ ᱠᱚᱣᱟᱜ ᱠᱟᱹᱢᱤ ᱫᱚ ᱯᱩᱱ ᱴᱷᱮᱱ ᱵᱚᱱ ᱦᱟᱹᱴᱤᱧ ᱫᱟᱲᱮᱭᱟᱜᱼᱟ᱾ ᱯᱟᱹᱦᱤᱞᱟᱜ, ᱵᱷᱟᱹᱜᱤ ᱥᱚᱢᱵᱟᱫ ᱯᱚᱯᱚᱨᱪᱟᱨ ᱠᱟᱹᱢᱤ, ᱮᱵᱷᱮᱱᱡᱮᱞᱤᱥᱴᱤᱠ ᱣᱟᱨᱠ᱾ ᱥᱟᱱᱛᱟᱞ ᱯᱟᱨᱜᱟᱱᱟ ᱨᱮ ᱵᱷᱟᱹᱜᱤ ᱥᱚᱢᱵᱟᱫ ᱯᱚᱯᱚᱨᱪᱟᱨ ᱠᱟᱹᱢᱤ᱾ ᱮᱛᱚᱦᱚᱵ ᱨᱮ ᱯᱟᱯᱟ ᱥᱟᱦᱮᱵᱽ, ᱠᱮᱨᱟᱯ ᱥᱟᱦᱮᱵᱽ ᱟᱨ ᱢᱤᱥᱴᱟᱨ E.C. Johnson ᱛᱟᱠᱚ ᱫᱚ ᱵᱟᱝᱞᱟ ᱯᱟᱹᱨᱥᱤ ᱛᱮ ᱵᱷᱟᱹᱜᱤ ᱥᱚᱢᱵᱟᱫ ᱯᱚᱯᱚᱨᱪᱟᱨ ᱠᱚ ᱮᱦᱚᱵ ᱮᱱᱟ᱾ ᱠᱮᱨᱟᱯ ᱥᱟᱦᱮᱵᱽ ᱫᱚ ᱟᱹᱰᱤ ᱩᱥᱟᱹᱨᱟ ᱜᱮ ᱥᱟᱱᱛᱟᱞᱤ ᱯᱟᱹᱨᱥᱤ ᱮ ᱪᱮᱫ ᱠᱮᱫᱟ ᱟᱨ ᱵᱷᱟᱹᱜᱤ ᱥᱚᱢᱵᱟᱫ ᱟᱹᱛᱩ ᱟᱹᱛᱩ ᱮ ᱯᱨᱚᱪᱟᱨ ᱠᱮᱫᱟ᱾ ᱯᱟᱹᱦᱤᱞ ᱜᱮ ᱯᱮᱭᱟ ᱠᱚᱲᱟ ᱢᱚᱱ ᱠᱚ ᱟᱹᱪᱩᱨ ᱠᱮᱫᱟ ᱟᱨ ᱡᱤᱥᱩ ᱢᱟᱹᱥᱤ ᱨᱮᱠᱚ ᱯᱟᱹᱛᱭᱟᱹᱣ ᱮᱱᱟ᱾ ᱟᱨ 28 ᱢᱟᱨᱪ 1869 ᱥᱟᱞ ᱨᱮ ᱮᱥᱴᱟᱨ ᱥᱟᱱᱰᱮ ᱦᱤᱞᱳᱜ ᱩᱱᱠᱩ ᱯᱮᱭᱟ ᱠᱚᱲᱟ ᱥᱤᱨᱟᱹᱢ, ᱡᱚᱜᱚᱛ ᱟᱨ ᱨᱟᱹᱜᱷᱩ ᱫᱚ ᱠᱮᱨᱟᱯ ᱥᱟᱦᱮᱵᱟᱜ ᱛᱤ ᱛᱮᱠᱚ ᱵᱟᱯᱛᱤᱥᱢᱟᱭᱮᱱᱟ᱾ ᱥᱤᱨᱟᱹᱢ ᱫᱚ ᱯᱚᱯᱚᱨᱪᱟᱨ ᱠᱟᱹᱢᱤ ᱨᱮ ᱡᱷᱩᱸᱠ ᱟᱨ ᱜᱟᱹᱠᱷᱩᱲᱮ ᱛᱟᱦᱮᱸ ᱠᱟᱱᱛᱮ 1880 ᱯᱟᱹᱦᱤᱞ ᱥᱟᱞ ᱨᱮ ᱟᱥᱟᱢ ᱛᱮᱭ ᱠᱩᱞ ᱚᱪᱚᱭᱮᱱᱟ᱾ ᱱᱩᱠᱩ ᱯᱮᱭᱟ ᱠᱚᱲᱟ ᱠᱚ ᱵᱟᱯᱛᱤᱥᱮᱱ ᱥᱮᱡ ᱛᱮ ᱵᱮᱱᱟᱜᱟᱹᱰᱤᱭᱟᱹ ᱨᱮ ᱦᱚᱯᱚᱱ ᱠᱷᱨᱤᱥᱴᱟᱱ ᱢᱟᱹᱰᱤᱨ ᱮᱦᱚᱵ ᱮᱱᱟ᱾ ᱫᱚᱥᱟᱨᱟᱜ, ᱚᱞᱚᱜ ᱯᱟᱲᱦᱟᱣ ᱪᱮᱪᱮᱫ ᱠᱟᱹᱢᱤ᱾ ᱚᱞᱚᱜ ᱯᱟᱲᱦᱟᱣ ᱪᱮᱪᱮᱫ ᱠᱟᱹᱢᱤ ᱫᱚ ᱵᱟᱨ ᱞᱮᱠᱟ ᱛᱮᱠᱚ ᱮᱦᱚᱵ ᱠᱮᱫᱟ᱾ ᱮ ᱨᱮ, ᱥᱮᱠᱩᱞᱟᱨ ᱮᱡᱩᱠᱮᱥᱚᱱ, ᱫᱷᱟᱹᱨᱛᱤ ᱥᱮᱱᱟᱜ ᱟᱹᱠᱤᱞ᱾ ᱵᱮᱱᱟᱜᱟᱹᱰᱤᱭᱟᱹ ᱴᱚᱴᱷᱟ ᱨᱮ ᱠᱷᱨᱤᱥᱴᱟᱱ ᱜᱤᱫᱽᱨᱟᱹ ᱠᱚ ᱵᱟᱹᱲᱛᱤ ᱤᱫᱤᱭᱮᱱ ᱛᱮ ᱠᱮᱨᱟᱯ ᱥᱟᱦᱮᱵᱽ ᱟᱨ ᱯᱟᱯᱟ ᱥᱟᱦᱮᱵᱽ ᱫᱚ ᱵᱮᱱᱟᱜᱟᱹᱰᱤᱭᱟᱹ ᱨᱮ ᱥᱠᱩᱞ ᱠᱤᱱ ᱮᱦᱚᱵ ᱠᱮᱫᱟ᱾ 1867 ᱥᱟᱞ ᱨᱮᱫᱚ ᱠᱚᱲᱟ ᱠᱚ ᱞᱟᱹᱜᱤᱫ ᱟᱨ 1868 ᱥᱟᱞ ᱨᱮᱫᱚ ᱠᱩᱲᱤ ᱠᱚ ᱞᱟᱹᱜᱤᱫ ᱥᱠᱩᱞ ᱠᱤᱱ ᱵᱟᱸᱫᱷᱟᱣ ᱠᱮᱫᱟ᱾ ᱠᱚᱲᱟ ᱥᱠᱩᱞ ᱟᱨ ᱠᱩᱲᱤ ᱥᱠᱩᱞ ᱵᱟᱱᱟᱨ ᱜᱮ ᱵᱳᱨᱰᱤᱝ ᱥᱠᱩᱞ ᱛᱟᱦᱮᱸ ᱠᱟᱱᱟ᱾ ᱱᱚᱣᱟ ᱠᱤᱱ ᱥᱠᱩᱞ ᱪᱷᱟᱰᱟ ᱠᱮᱨᱟᱯ ᱥᱟᱦᱮᱵᱽ ᱟᱨ ᱯᱟᱯᱟ ᱥᱟᱦᱮᱵᱽ ᱫᱚ ᱡᱩᱫᱟᱹ ᱡᱩᱫᱟᱹ ᱡᱟᱭᱜᱟ ᱨᱮ 1882 ᱥᱟᱞ ᱦᱟᱹᱵᱤᱡ ᱛᱮ 100 ᱜᱚᱴᱮᱱ ᱯᱨᱟᱭᱢᱟᱨᱤ ᱥᱠᱩᱞ ᱠᱤᱱ ᱵᱟᱸᱫᱷᱟᱣ ᱞᱮᱫ ᱛᱟᱦᱮᱸ ᱠᱟᱱᱟ᱾ ᱵᱮᱱᱟᱜᱟᱹᱰᱤᱭᱟᱹ ᱨᱮᱭᱟᱜ ᱠᱚᱲᱟ ᱠᱚᱣᱟᱜ ᱥᱠᱩᱞ ᱫᱚ 3 ᱢᱟᱨᱪ 1911 ᱥᱟᱞ ᱨᱮ ᱠᱟᱭᱨᱟᱵᱟᱱᱤ ᱢᱤᱥᱚᱱ ᱛᱮ ᱩᱪᱟᱹᱲ ᱚᱪᱚᱭᱮᱱᱟ᱾ ᱱᱚᱣᱟ ᱥᱠᱩᱞ ᱨᱮᱱ ᱯᱷᱟᱣᱩᱱᱰᱟᱨ ᱥᱮ ᱨᱮᱦᱮᱫ ᱤᱡ ᱫᱚ J.J. ᱚᱯᱥᱴᱟᱴ ᱮ ᱛᱟᱦᱮᱸ ᱠᱟᱱᱟ᱾ ᱟᱨ ᱵᱮᱱᱟᱜᱟᱹᱰᱤᱭᱟᱹ ᱨᱮᱭᱟᱜ ᱠᱩᱲᱤ ᱥᱠᱩᱞ ᱫᱚ 2 ᱥᱮᱯᱴᱮᱢᱵᱚᱨ 1911 ᱥᱟᱞ ᱨᱮ ᱢᱟᱦᱟᱨᱚ ᱢᱤᱥᱚᱱ ᱛᱮ ᱩᱪᱟᱹᱲ ᱚᱪᱚᱭᱮᱱᱟ᱾ ᱚᱱᱟ ᱨᱮᱱ ᱯᱷᱟᱣᱩᱱᱰᱟᱨ ᱥᱮ ᱨᱮᱦᱮᱫ ᱤᱡ ᱫᱚ ᱢᱤᱥ ᱟᱱᱱᱟ ᱡᱮᱱᱥᱮᱱ ᱮ ᱛᱟᱦᱮᱸ ᱠᱟᱱᱟ᱾ ᱱᱚᱣᱟ ᱠᱤᱱ ᱵᱟᱱᱟᱨ ᱥᱠᱩᱞ ᱜᱮ ᱥᱟᱱᱛᱟᱞ ᱯᱟᱨᱜᱟᱱᱟ ᱨᱮ ᱟᱹᱰᱤ ᱧᱩᱛᱩᱢᱟᱱᱟᱜ ᱥᱠᱩᱞ ᱠᱟᱱᱟ᱾ ᱫᱚᱥᱟᱨ, ᱛᱷᱤᱭᱳᱞᱚᱡᱤᱠᱮᱞ ᱮᱡᱩᱠᱮᱥᱚᱱ, ᱫᱷᱚᱨᱚᱢ ᱵᱤᱥᱚᱭ ᱛᱮ ᱪᱮᱪᱮᱫ ᱡᱚᱝᱟᱜ᱾ ᱨᱮᱵᱷᱟᱨᱮᱱᱰ ᱮᱯᱷ ᱰᱟᱵᱽᱞᱤᱭᱩ ᱥᱴᱮᱱᱛᱷᱟᱞ ᱫᱚ 8 ᱯᱷᱮᱵᱽᱨᱩᱣᱟᱨᱤ 1906 ᱥᱟᱞ ᱨᱮ ᱯᱟᱥᱴᱚᱨ ᱴᱨᱮᱱᱤᱝ ᱥᱠᱩᱞ ᱵᱮᱱᱟᱜᱟᱹᱰᱤᱭᱟᱹ ᱨᱮ ᱮᱦᱚᱵ ᱠᱮᱫᱟ᱾ ᱨᱮᱵᱷᱟᱨᱮᱱᱰ ᱟᱨᱱᱮᱛ ᱦᱚᱸ ᱚᱱᱟ ᱯᱟᱥᱴᱚᱨ ᱴᱨᱮᱱᱤᱝ ᱥᱠᱩᱞ ᱫᱚ 1928 ᱥᱟᱞ ᱨᱮ ᱰᱤᱵᱷᱤᱱᱤᱴᱤ ᱥᱠᱩᱞ ᱢᱮᱱ ᱠᱟᱛᱮ ᱮ ᱨᱟᱠᱟᱵ ᱠᱮᱫᱟ᱾ ᱨᱮᱵᱷᱟᱨᱮᱱᱰ ᱡᱚᱱ ᱛᱷᱚᱯ ᱨᱚᱠ ᱫᱚ ᱱᱚᱣᱟ ᱰᱤᱵᱷᱤᱱᱤᱴᱤ ᱥᱠᱩᱞ ᱥᱟᱱᱛᱟᱞ ᱛᱷᱤᱭᱳᱞᱚᱡᱤᱠᱮᱞ ᱥᱮᱢᱤᱱᱟᱨᱤ ᱢᱮᱱ ᱠᱟᱛᱮ ᱮ ᱧᱩᱛᱩᱢ ᱠᱮᱫᱟ ᱟᱨ 4 ᱵᱚᱪᱷᱚᱨ ᱨᱮᱭᱟᱜ LTH degree course ᱯᱟᱲᱦᱟᱣ ᱮ ᱮᱦᱚᱵ ᱠᱮᱫᱟ᱾ ᱨᱮᱵᱷᱟᱨᱮᱱᱰ ᱛᱷᱚᱯ ᱨᱚᱠ ᱫᱚ ᱱᱚᱣᱟ ᱥᱮᱢᱤᱱᱟᱨᱤ 1963 ᱥᱟᱞ ᱨᱮ ᱥᱤᱱᱮᱴ ᱚᱯᱷ ᱥᱮᱨᱟᱢᱯᱩᱨ ᱠᱚᱞᱮᱡᱽ ᱛᱩᱞᱩᱡ ᱮ ᱡᱚᱲᱟᱣ ᱠᱮᱫᱟ᱾ 1970 ᱥᱟᱞ ᱨᱮ ᱥᱟᱱᱛᱟᱞ ᱛᱷᱤᱭᱳᱞᱚᱡᱤᱠᱮᱞ ᱥᱮᱢᱤᱱᱟᱨᱤ ᱫᱚ ᱥᱮᱨᱟᱢᱯᱩᱨ ᱤᱭᱩᱱᱤᱵᱷᱟᱨᱥᱤᱴᱤ ᱨᱮᱭᱟᱜ BTH degree ᱨᱮᱭᱟᱜ ᱠᱳᱨᱥ ᱢᱚᱧᱡᱩᱨ ᱚᱪᱚᱭᱮᱱᱟ᱾ ᱱᱚᱣᱟ ᱥᱮᱢᱤᱱᱟᱨᱤ ᱫᱚ 1984 ᱥᱟᱞ ᱨᱮ ᱥᱟᱱᱛᱟᱞ ᱛᱷᱤᱭᱳᱞᱚᱡᱤᱠᱮᱞ ᱠᱚᱞᱮᱡᱽ ᱢᱮᱱᱛᱮ ᱥᱮᱨᱟᱢᱯᱩᱨ ᱤᱭᱩᱱᱤᱵᱷᱟᱨᱥᱤᱴᱤ ᱫᱚᱭ ᱟᱸᱜᱚᱪ ᱠᱮᱫᱟ ᱟᱨ 2014 ᱥᱟᱞ ᱠᱷᱚᱱ ᱱᱚᱣᱟ ᱠᱚᱞᱮᱡᱽ ᱫᱚ ᱢᱟᱦᱟᱨᱚ ᱢᱤᱥᱚᱱ ᱨᱮ ᱢᱮᱱᱟᱜᱼᱟ᱾ ᱛᱮᱥᱟᱨᱟᱜ, ᱨᱩᱜᱤ ᱵᱩᱜᱤ ᱠᱟᱹᱢᱤ, ᱦᱤᱞᱤᱝ ᱢᱤᱱᱤᱥᱴᱨᱤ᱾ ᱵᱮᱱᱟᱜᱟᱹᱰᱤᱭᱟᱹ ᱨᱮ ᱦᱚᱥᱯᱤᱴᱟᱞ ᱫᱚ 1874 ᱥᱟᱞ ᱨᱮ ᱰᱚᱠᱴᱚᱨ ᱡᱚᱱ ᱥᱟᱱᱰᱵᱟᱨᱜ ᱡᱤᱢᱟᱹ ᱨᱮ ᱮᱦᱚᱵ ᱮᱱᱟ᱾ ᱤᱱᱟᱹ ᱠᱟᱛᱮ ᱰᱚᱠᱴᱚᱨ ᱵᱚᱨᱜ ᱫᱚ 1915 ᱥᱟᱞ ᱨᱮ ᱦᱚᱥᱯᱤᱴᱟᱞ ᱨᱮᱭᱟᱜ ᱵᱷᱟᱨ ᱮ ᱧᱟᱢ ᱠᱮᱫᱟ ᱟᱨ 1929 ᱥᱟᱞ ᱦᱟᱹᱵᱤᱡ ᱮ ᱥᱟᱢᱵᱲᱟᱣ ᱠᱮᱫᱟ᱾ ᱟᱨ ᱩᱱᱤ ᱛᱟᱭᱚᱢ ᱫᱚ ᱰᱚᱠᱴᱚᱨ ᱮᱞᱰᱤᱱ ᱚᱥᱴᱟᱨᱜᱟᱨᱰ ᱡᱤᱢᱟᱹ ᱨᱮ ᱦᱚᱥᱯᱤᱴᱟᱞ ᱫᱚ ᱛᱟᱦᱮᱸ ᱠᱟᱱᱟ᱾ ᱰᱚᱠᱴᱚᱨ ᱵᱮᱱᱟᱨᱡᱤ ᱫᱚ 1921 ᱥᱟᱞ ᱠᱷᱚᱱ ᱵᱮᱱᱟᱜᱟᱹᱰᱤᱭᱟᱹ ᱦᱚᱥᱯᱤᱴᱟᱞ ᱨᱮᱭ ᱠᱟᱹᱢᱤ ᱠᱮᱫᱟ᱾ ᱵᱮᱱᱟᱜᱟᱹᱰᱤᱭᱟᱹ ᱨᱮᱭᱟᱜ ᱦᱚᱥᱯᱤᱴᱟᱞ ᱫᱚ 1951 ᱥᱟᱞ ᱨᱮ ᱢᱩᱞᱯᱟᱹᱦᱲᱤ ᱢᱤᱥᱚᱱ ᱛᱮ ᱩᱪᱟᱹᱲ ᱚᱪᱚᱭᱮᱱᱟ᱾ ᱩᱱᱨᱮ ᱰᱚᱠᱴᱚᱨ ᱠᱨᱤᱥᱴᱳᱯᱷᱟᱨ ᱦᱟᱜᱮᱱ ᱫᱚ ᱱᱚᱣᱟ ᱦᱚᱥᱯᱤᱴᱟᱞ ᱨᱮᱱ ᱤᱱᱪᱟᱨᱡᱽ ᱮ ᱛᱟᱦᱮᱸ ᱠᱟᱱᱟ᱾ ᱯᱩᱱᱟᱜ, ᱯᱩᱛᱷᱤ ᱚᱞᱚᱜ ᱟᱨ ᱪᱷᱟᱯᱟᱭ ᱠᱟᱹᱢᱤ, literary work and printing work᱾ ᱠᱮᱨᱟᱯ ᱥᱟᱦᱮᱵᱽ ᱫᱚ ᱢᱤᱫᱴᱮᱱ ᱥᱟᱱᱛᱟᱞᱤ ᱰᱤᱠᱥᱚᱱᱟᱨᱤ ᱯᱩᱛᱷᱤᱭᱮ ᱚᱞ ᱠᱮᱫᱟ᱾ ᱩᱱᱤ ᱫᱚ 1889 ᱥᱟᱞ ᱦᱟᱹᱵᱤᱡ ᱛᱮ 12,000 ᱥᱟᱱᱛᱟᱞᱤ ᱨᱮᱭᱟᱜ ᱢᱟᱱᱮᱭᱮ ᱧᱟᱢ ᱡᱟᱨᱣᱟ ᱠᱮᱫᱟ, ᱢᱮᱱᱠᱷᱟᱱ ᱵᱟᱭ ᱯᱩᱨᱟᱹᱣ ᱫᱟᱲᱮᱭᱟᱫᱟ᱾ ᱚᱱᱟ ᱠᱟᱹᱢᱤ ᱫᱚ ᱛᱟᱭᱚᱢ ᱛᱮ ᱨᱮᱵᱷᱟᱨᱮᱱᱰ ᱯᱤ ᱳ ᱵᱳᱰᱤᱝ ᱥᱟᱦᱮᱵ ᱮ ᱥᱟᱹᱛ ᱠᱮᱫᱟ᱾ ᱚᱱᱮ ᱚᱱᱟᱜᱮ ᱢᱚᱬᱮ ᱵᱷᱚᱞᱤᱭᱟᱢ ᱨᱮᱵᱚᱱ ᱧᱟᱢᱮᱫ ᱠᱟᱱ᱾ ᱠᱮᱨᱟᱯ ᱥᱟᱦᱮᱵ ᱫᱚ ᱢᱤᱫᱴᱮᱱ ᱥᱟᱱᱛᱟᱞᱤ ᱵᱮᱭᱟᱠᱚᱨᱚᱱ ᱯᱩᱛᱷᱤᱭᱮ ᱚᱞ ᱠᱮᱫᱟ ᱟᱨ 1873 ᱥᱟᱞ ᱨᱮ ᱪᱷᱟᱯᱟ ᱚᱪᱚ ᱠᱮᱫᱟ᱾ ᱩᱱᱤ ᱫᱚ ᱵᱟᱭᱵᱮᱞ ᱛᱚᱨᱡᱚᱢᱟ ᱠᱟᱹᱢᱤᱭᱮ ᱮᱦᱚᱵ ᱠᱮᱫᱟ ᱟᱨ 1880 ᱥᱟᱞ ᱨᱮ ᱱᱟᱣᱟ ᱱᱤᱭᱚᱢ ᱥᱟᱱᱛᱟᱞᱤ ᱛᱮᱭ ᱛᱚᱨᱡᱚᱢᱟ ᱠᱮᱫᱟ ᱟᱨ 1887 ᱥᱟᱞ ᱨᱮ ᱯᱩᱱᱚᱱ ᱵᱷᱟᱹᱜᱤ ᱥᱚᱢᱵᱟᱫ ᱪᱷᱟᱯᱟ ᱥᱚᱫᱚᱨ ᱮᱱᱟ᱾ ᱯᱤ ᱳ ᱵᱳᱰᱤᱝ ᱫᱚ 1899 ᱥᱟᱞ ᱨᱮ ᱥᱟᱱᱛᱟᱞᱤ ᱯᱟᱹᱨᱥᱤ ᱛᱮ ᱢᱟᱨᱮ ᱱᱤᱭᱚᱢᱮ ᱛᱚᱨᱡᱚᱢᱟ ᱥᱟᱹᱛ ᱠᱮᱫᱟ ᱟᱨ 1914 ᱥᱟᱞ ᱨᱮ ᱪᱷᱟᱯᱟ ᱥᱚᱫᱚᱨ ᱮᱱᱟ᱾ ᱯᱤ ᱳ ᱵᱳᱰᱤᱝ ᱫᱚ 1899 ᱥᱟᱞ ᱨᱮ ᱠᱩᱠᱞᱤ ᱯᱩᱛᱷᱤᱭᱮ ᱚᱞ ᱠᱮᱫᱟ ᱟᱨ ᱮ ᱪᱷᱟᱯᱟ ᱚᱪᱚ ᱠᱮᱫᱟ᱾ ᱚᱱᱟ ᱪᱷᱟᱰᱟ ᱠᱮᱨᱟᱯ ᱥᱟᱦᱮᱵ ᱫᱚ ᱦᱚᱲ ᱦᱚᱯᱚᱱ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱟᱨ ᱠᱟᱹᱦᱱᱤ ᱯᱩᱛᱷᱤ ᱠᱚᱭ ᱚᱞ ᱠᱮᱫᱟ᱾ ᱢᱚᱬᱮᱭᱟᱜ, ᱮᱵᱮᱱᱮᱡᱟᱨ ᱯᱨᱤᱱᱴᱤᱝ ᱯᱨᱮᱥ᱾ ᱰᱚᱠᱴᱚᱨ ᱜᱨᱟᱦᱟᱢ ᱟᱨ ᱥᱠᱚᱴᱤᱥ ᱢᱤᱥᱚᱱ ᱨᱮᱱ ᱠᱚᱫᱚ ᱯᱟᱹᱦᱤᱞ ᱯᱨᱤᱱᱴᱤᱝ ᱢᱮᱥᱤᱱ 1879 ᱥᱟᱞ ᱨᱮ ᱠᱚ ᱮᱢ ᱮᱱᱟ ᱟᱨ ᱯᱩᱛᱷᱤ ᱪᱷᱟᱯᱟ ᱠᱟᱹᱢᱤ ᱵᱮᱱᱟᱜᱟᱹᱰᱤᱭᱟᱹ ᱨᱮ ᱮᱦᱚᱵ ᱮᱱᱟ᱾ ᱠᱮᱨᱟᱯ ᱥᱟᱦᱮᱵ ᱫᱚ 1886 ᱥᱟᱞ ᱨᱮ ᱢᱤᱫᱴᱮᱱ ᱢᱟᱨᱟᱝ ᱯᱨᱤᱱᱴᱤᱝ ᱢᱮᱥᱤᱱ ᱵᱮᱱᱟᱜᱟᱹᱰᱤᱭᱟᱹ ᱛᱮᱭ ᱟᱹᱜᱩ ᱠᱮᱫᱟ᱾ ᱚᱱᱟ ᱢᱮᱥᱤᱱ ᱛᱮ ᱢᱤᱥᱚᱱ ᱠᱟᱹᱢᱤ ᱨᱮ ᱮᱱᱩᱭᱟᱞ ᱨᱤᱯᱳᱨᱴ, ᱥᱠᱩᱞ ᱨᱮ ᱯᱟᱲᱦᱟᱜ ᱯᱩᱛᱷᱤ ᱠᱚ, ᱥᱮᱨᱮᱧ ᱯᱩᱛᱷᱤ, ᱠᱷᱨᱤᱥᱴᱟᱱ ᱥᱤᱠᱷᱱᱟᱹᱛ, ᱵᱟᱭᱵᱮᱞ ᱵᱤᱵᱚᱨᱚᱱ, ᱱᱟᱣᱟ ᱱᱤᱭᱚᱢ ᱟᱨ ᱢᱟᱨᱮ ᱱᱤᱭᱚᱢ ᱟᱨ ᱠᱟᱹᱦᱱᱤ ᱯᱩᱛᱷᱤ ᱪᱷᱟᱯᱟ ᱚᱪᱚᱭᱮᱱᱟ᱾ ᱢᱤᱥᱚᱱᱟᱨᱤ ᱠᱚᱫᱚ ᱵᱚᱨᱚᱱᱤ ᱟᱨ ᱵᱟᱝᱞᱟ ᱯᱟᱹᱨᱥᱤ ᱛᱮᱦᱚᱸ ᱯᱩᱛᱷᱤ ᱠᱚ ᱛᱚᱨᱡᱚᱢᱟ ᱠᱮᱫᱟ ᱟᱨ ᱠᱚ ᱪᱷᱟᱯᱟ ᱚᱪᱚ ᱠᱮᱫᱟ᱾ ᱵᱮᱱᱟᱜᱟᱹᱲᱤᱭᱟᱹ ᱢᱤᱥᱚᱱ ᱵᱟᱵᱚᱫ ᱛᱮ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱮᱰᱣᱟᱨᱰ ᱵᱟᱥᱠᱮ᱾ ᱱᱤᱭᱟᱹ ᱛᱟᱭᱚᱢ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱥᱩᱠᱷᱤ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱟᱨ ᱮ ᱥᱮᱨᱮᱧᱟ ᱠᱟᱹᱱᱩᱨᱟᱢ ᱥᱚᱨᱮᱱ᱾ ᱟᱨ ᱟᱸᱡᱚᱢᱚᱜᱼᱟ ᱫᱷᱟᱹᱨᱛᱤ ᱡᱟᱠᱟᱛ ᱥᱟᱸᱜᱟᱨ ᱢᱟᱦᱟ ᱨᱮᱭᱟᱜ ᱛᱮᱛᱮᱫ᱾ ᱱᱚᱣᱟ ᱵᱟᱵᱚᱛ ᱛᱷᱩᱛᱤ ᱛᱷᱩᱛᱤᱭᱟᱭ ᱚᱡᱤᱛ ᱠᱩᱢᱟᱨ ᱠᱤᱥᱠᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱟᱨᱥᱩ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱟᱨᱥᱩ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱟᱨᱥᱩ ᱢᱩᱨᱢᱩ ᱟᱨ ᱥᱩᱢᱚᱛᱤ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾